ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱭ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱛᱮᱦᱮᱧ ᱦᱚᱸ ᱱᱚᱛᱮ ᱠᱮᱱᱮᱞ ᱥᱮᱫ ᱨᱮ ᱵᱞᱚᱜ ᱤᱧ ᱥᱴᱟᱨᱴ ᱮᱫᱟ᱾ ᱟᱨ ᱥᱟᱭᱠᱮᱞ ᱤᱧ ᱪᱟᱹᱞᱩ ᱟᱠᱟᱫᱟ᱾ ᱟᱨ ᱱᱚᱛᱮ ᱧᱮᱞ ᱯᱮ, ᱠᱮᱱᱮᱞ ᱯᱟᱲ ᱯᱟᱲ ᱛᱤᱧ ᱥᱮᱱᱚᱜ ᱠᱟᱱᱟ᱾ ᱟᱨ ᱛᱚ ᱛᱮᱦᱮᱧ ᱦᱚᱸ ᱱᱚᱛᱮ ᱨᱮ ᱠᱟᱹᱢᱤ ᱦᱩᱭᱩᱜᱼᱟ᱾ ᱛᱚ ᱛᱮᱦᱮᱧ ᱤᱧ ᱠᱟᱹᱢᱤ ᱞᱮᱜᱮ, ᱛᱟᱨᱯᱚᱨᱮ ᱧᱟᱯᱟᱢ ᱠᱟᱹᱱᱟᱹᱧ ᱟᱨᱚ ᱟᱯᱮ ᱥᱟᱛᱮ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱩᱫᱤ ᱵᱷᱟᱞᱮ ᱯᱮ ᱵᱩᱡᱽ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱱᱟᱣᱟ ᱯᱮ ᱦᱮᱡ ᱠᱟᱱᱟ, ᱩᱱᱠᱩ ᱫᱚ ᱮᱠᱟᱞᱛᱮ ᱥᱟᱵᱥᱠᱨᱟᱭᱤᱵ ᱠᱟᱛᱮ ᱜᱮ ᱥᱮᱱᱚᱜ ᱛᱟᱵᱚᱱ ᱯᱮ᱾ ᱛᱚ ᱢᱟ ᱛᱟᱦᱚᱞᱮ, ᱤᱧ ᱫᱚ ᱵᱟᱨᱭᱟ ᱜᱟᱢᱪᱷᱟ ᱛᱤᱧ ᱦᱮᱡ ᱟᱠᱟᱱᱟ᱾ ᱟᱨ ᱛᱚ ᱵᱟᱨᱭᱟ ᱜᱟᱢᱪᱷᱟ ᱦᱚᱞᱟ ᱢᱤᱫᱴᱤᱡ ᱤᱧ ᱟᱹᱜᱩ ᱟᱠᱟᱫ ᱛᱟᱦᱮᱸᱫ, ᱛᱚ ᱱᱚᱣᱟᱴᱟᱜ ᱫᱚ ᱢᱟᱨᱟᱝ ᱜᱮᱭᱟ, ᱛᱚ ᱫᱟᱹᱲᱦᱤ ᱨᱮ ᱚᱥᱩᱵᱤᱫᱷᱟᱜ ᱠᱟᱱᱟ᱾ ᱛᱚ ᱚᱱᱟ ᱠᱷᱟᱹᱛᱤᱨ ᱛᱮᱦᱮᱧ ᱫᱚ ᱢᱤᱫᱴᱤᱡ ᱱᱟᱣᱟ ᱜᱟᱢᱪᱷᱟᱧ ᱟᱹᱜᱩ ᱟᱠᱟᱫᱟ ᱱᱚᱣᱟ ᱫᱟᱹᱲᱦᱤ ᱞᱟᱹᱜᱤᱫ ᱛᱮ᱾ ᱛᱚ ᱱᱚᱣᱟ ᱠᱷᱟᱱ ᱫᱚ ᱠᱟᱹᱴᱤᱡ ᱦᱚᱯᱚᱱ ᱧᱚᱜ ᱜᱮᱭᱟ, ᱢᱟᱱᱮ ᱫᱟᱹᱲᱦᱤ ᱨᱮ ᱟᱹᱰᱤ ᱪᱮᱦᱨᱟ ᱡᱩᱛᱩᱜ ᱠᱟᱱᱟ᱾ ᱪᱤᱠᱟᱹᱭᱮᱱᱟ? ᱦᱟᱱᱮ ᱱᱤᱛᱚᱜ᱾ ᱴᱷᱚᱠᱟᱣ ᱞᱟᱹᱜᱤᱫ᱾ ᱴᱷᱚᱠᱟᱣ᱾ ᱚᱠᱟᱴᱟᱜ, ᱚᱠᱟᱨᱮ ᱪᱮᱬᱮ ᱛᱩᱠᱟᱹ ᱫᱚ ᱛᱟᱦᱮᱸ ᱠᱟᱱᱟ? ᱵᱟᱹᱱᱩᱜᱼᱟ ᱪᱤᱞᱤ ᱦᱚᱸ, ᱢᱟᱨᱮᱭᱟᱜ ᱠᱟᱱᱟ᱾ ᱢᱟᱨᱮᱭᱟᱜ ᱠᱟᱱ ᱜᱮᱭᱟ᱾ ᱚᱠᱚᱭᱟᱜ ᱠᱟᱱᱟ? ᱛᱟᱭ ᱧᱟᱢᱟ ᱥᱮ᱾ ᱩᱠᱩᱨ ᱵᱟᱝ ᱤᱭᱟᱹᱜ ᱠᱟᱱᱟ᱾ ᱦᱚᱞᱟ ᱫᱚ ᱚᱱᱟ ᱫᱷᱟᱨᱮ ᱥᱮᱛᱟᱜ, ᱦᱚᱞᱟ ᱥᱮᱛᱟᱜ ᱡᱟᱦᱟᱸ ᱦᱚᱞᱟ ᱱᱚᱸᱰᱮ ᱞᱮ ᱠᱚᱢᱯᱞᱤᱴ ᱠᱟᱫᱟ, ᱛᱚ ᱛᱮᱦᱮᱧ ᱫᱚ ᱱᱚᱣᱟᱴᱟᱜ ᱞᱮ ᱠᱚᱢᱯᱞᱤᱴ ᱠᱮᱫᱟ ᱠᱷᱟᱱᱮᱠ ᱞᱟᱦᱟ᱾ ᱛᱚ ᱟᱨ ᱱᱤᱛᱚᱜ ᱫᱚ ᱦᱟᱱᱛᱮᱧ, ᱟᱫᱚ ᱦᱟᱸᱜ ᱟᱨ ᱢᱤᱫᱴᱮᱡ ᱦᱟᱱᱛᱮᱱᱟᱜ ᱨᱮ ᱤᱭᱟᱹᱭ ᱞᱟᱹᱜᱤᱫ ᱞᱮ᱾ ᱠᱟᱹᱢᱤ ᱫᱚ ᱦᱩᱭ ᱠᱟᱱᱟ ᱠᱚᱢᱯᱞᱤᱴ᱾ ᱚᱱᱟ ᱟᱨ ᱢᱤᱫᱴᱤᱡ ᱠᱟᱹᱴᱤᱡ ᱚᱨᱫᱷᱮᱠ ᱞᱟᱜ ᱦᱚᱴᱚ ᱦᱩᱭᱱᱟ ᱚᱨᱫᱷᱮᱠ ᱠᱷᱮᱛ᱾ ᱛᱚ ᱟᱫᱚ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱱᱤᱛᱚᱜ ᱵᱟᱡᱟᱜ ᱠᱟᱱᱟ 11ᱴᱟ᱾ ᱛᱚ ᱨᱩᱣᱟᱹᱲ ᱦᱩᱭᱩᱜ ᱠᱟᱱᱟ ᱚᱲᱟᱜ ᱥᱮᱫ᱾ ᱥᱮᱛᱟᱜ ᱧᱚᱜ ᱨᱮᱜᱮ ᱦᱮᱡ ᱦᱩᱭ ᱞᱮᱱᱟ, ᱟᱨ ᱚᱱᱟ ᱠᱷᱟᱹᱛᱤᱨ ᱨᱩᱣᱟᱹᱲ ᱦᱩᱭᱩᱜ ᱠᱟᱱᱟ ᱛᱟᱲᱟᱛᱟᱲᱤ᱾ ᱫᱟᱠᱟ ᱫᱚ ᱵᱟᱝ ᱡᱚᱢ ᱠᱟᱛᱮ ᱦᱮᱡ ᱦᱩᱭ ᱠᱟᱱᱟ, ᱛᱚ ᱚᱱᱟ ᱠᱷᱟᱹᱛᱤᱨ ᱨᱩᱣᱟᱹᱲ ᱦᱩᱭᱩᱜ ᱠᱟᱱᱟ᱾ ᱟᱨ ᱱᱤᱛᱚᱜ ᱫᱚ ᱥᱤᱛᱩᱝ ᱦᱚᱸᱭ ᱥᱤᱛᱩᱝ ᱠᱮᱫᱟ᱾ ᱦᱚᱞᱟ ᱞᱮᱠᱟ ᱛᱮᱦᱮᱧ ᱦᱚᱸ ᱠᱮᱱᱮᱞ ᱨᱤᱧ ᱟᱹᱨᱩᱵᱚᱜᱼᱟ ᱟᱨ ᱚᱲᱟᱜ ᱤᱧ ᱨᱩᱣᱟᱹᱲᱟ᱾ ᱛᱚ ᱚᱲᱟᱜ ᱨᱩᱣᱟᱹᱲ ᱠᱟᱛᱮ ᱵᱚᱱ ᱧᱟᱯᱟᱢᱟ᱾ ᱟᱨ ᱛᱮᱦᱮᱧ ᱫᱚ ᱠᱮᱱᱮᱞ ᱨᱮ ᱟᱹᱰᱤ ᱯᱷᱨᱮᱥ ᱜᱮ ᱫᱟᱜ ᱦᱤᱡᱩᱜ ᱠᱟᱱᱟ, ᱛᱚ ᱛᱩᱯᱩ ᱵᱩᱡᱷᱟᱹᱣ ᱠᱟᱱᱟ᱾ ᱟᱨ ᱥᱩᱱᱩᱢ ᱥᱟᱵᱚᱱ ᱠᱚ ᱛᱚ ᱟᱹᱜᱩ ᱵᱟᱝ ᱦᱩᱭ ᱠᱟᱱᱟ, ᱚᱱᱟ ᱠᱷᱟᱹᱛᱤᱨ ᱵᱟᱹᱧ ᱛᱩᱯᱩᱱᱟ᱾ ᱟᱨ ᱛᱩᱯᱩ ᱫᱚ ᱵᱩᱡᱷᱟᱹᱣᱤᱧ ᱠᱟᱱᱟ, ᱵᱟᱝ ᱫᱚ ᱢᱤᱫ ᱫᱷᱟᱣ ᱤᱧ ᱡᱚᱵᱮᱜᱼᱟ᱾ ᱩᱫᱽᱜᱟᱹᱨ ᱠᱟᱱᱟ ᱥᱮ ᱟᱨ ᱞᱚᱥᱚᱫ ᱠᱟᱹᱱᱟᱹᱧ, ᱛᱚ ᱡᱚᱵᱮ ᱠᱟᱛᱮ ᱢᱚᱱᱮᱭᱮᱫᱟᱹᱧ ᱪᱟᱞᱟᱜ ᱟᱹᱧ᱾ ᱛᱚ ᱛᱮᱦᱮᱧ ᱫᱚ, ᱦᱚᱞᱟ ᱫᱚ ᱫᱟᱜ ᱦᱤᱡᱩᱜ ᱠᱟᱱ ᱛᱟᱦᱮᱸᱫ ᱡᱚᱵᱽᱨᱟ ᱡᱚᱵᱽᱨᱟ, ᱛᱚ ᱛᱮᱦᱮᱧ ᱫᱚ ᱯᱚᱨᱤᱥᱠᱟᱨ ᱫᱟᱜ ᱦᱤᱡᱩᱜ ᱠᱟᱱᱟ, ᱵᱟᱝᱠᱷᱟᱱ ᱡᱚᱵᱽᱨᱟ ᱠᱚ ᱯᱳᱭᱞᱳ ᱯᱳᱭᱞᱳ ᱡᱚᱠᱷᱚᱱ ᱠᱚ ᱟᱲᱟᱜᱟ ᱩᱱᱜᱮ ᱡᱚᱵᱽᱨᱟ ᱦᱤᱡᱩᱜᱼᱟ᱾ ᱱᱤᱛᱚᱜ ᱫᱚ, ᱛᱮᱦᱮᱧ ᱫᱚ ᱵᱟᱝ ᱦᱤᱡᱩᱜ ᱠᱟᱱᱟ ᱚᱱᱠᱟ ᱡᱚᱵᱽᱨᱟ ᱫᱚ᱾ ᱯᱷᱟᱭᱱᱟᱞᱤ ᱛᱩᱯᱩ ᱦᱩᱭ ᱠᱟᱱ ᱛᱤᱧᱟᱹ ᱟᱨ ᱫᱟᱠᱟ ᱡᱚᱢ ᱦᱩᱭ ᱠᱟᱱ ᱛᱤᱧᱟᱹ ᱠᱚᱢᱯᱞᱤᱴ᱾ ᱟᱨ ᱱᱤᱛᱚᱜ ᱦᱚᱸ ᱚᱱᱛᱮ ᱜᱮ ᱠᱷᱮᱛ ᱥᱮᱫ ᱜᱮ ᱪᱟᱞᱟᱜ ᱠᱟᱱᱟ᱾ ᱛᱚ ᱱᱩᱭ ᱥᱟᱶᱛᱮ ᱥᱩᱫᱷᱚᱱ ᱢᱮᱱᱟᱭᱟ᱾ ᱛᱚ ᱦᱮᱡ ᱞᱮᱱᱟᱞᱤᱧ ᱟᱨ ᱨᱩᱣᱟᱹᱲ ᱠᱟᱱᱟᱞᱤᱧ᱾ ᱟᱨ ᱡᱟᱦᱟᱸ ᱞᱟᱹᱜᱤᱫ ᱦᱮᱡ ᱦᱩᱭ ᱞᱮᱱᱟ ᱚᱱᱟ ᱫᱚ ᱦᱩᱭᱩᱜ ᱠᱟᱱᱟ, ᱴᱨᱟᱠᱴᱟᱨ ᱦᱤᱡᱩᱜ ᱠᱟᱛᱷᱟ ᱛᱟᱦᱮᱸ ᱠᱟᱱᱟ ᱢᱤᱫᱴᱤᱡ, ᱛᱚ ᱵᱟᱝ ᱦᱮᱡ ᱠᱟᱱᱟ ᱴᱨᱟᱠᱴᱟᱨ ᱫᱚ, ᱚᱱᱟ ᱠᱷᱟᱹᱛᱤᱨ ᱟᱫᱚ ᱨᱩᱣᱟᱹᱲ ᱠᱟᱱᱟᱞᱤᱧ᱾ ᱟᱨ ᱠᱟᱹᱴᱤᱡ ᱠᱟᱹᱴᱤᱡ ᱫᱟᱜ ᱡᱚᱨᱚ ᱠᱮᱫᱟᱭ ᱟᱨ ᱱᱤᱛᱚᱜ ᱟᱨ ᱵᱮᱥᱤ ᱜᱚᱨᱚᱢ ᱵᱩᱡᱷᱟᱹᱜ ᱠᱟᱱᱟ, ᱚᱱᱟ ᱠᱷᱟᱹᱛᱤᱨ ᱠᱚᱢ ᱧᱚᱜ ᱦᱟᱞᱠᱟ ᱫᱟᱜ ᱡᱚᱨᱚ ᱠᱮᱫᱟᱭ ᱛᱚ ᱦᱟᱞᱠᱟ, ᱚᱱᱟ ᱠᱷᱟᱹᱛᱤᱨ ᱟᱹᱰᱤ ᱵᱷᱟᱯ ᱧᱚᱜ ᱵᱩᱡᱷᱟᱹᱜ ᱠᱟᱱᱟ, ᱛᱚ ᱚᱱᱟ ᱠᱷᱟᱹᱛᱤᱨ ᱛᱟᱲᱟᱛᱟᱲᱤ ᱨᱩᱣᱟᱹᱲ ᱠᱟᱱᱟ᱾ ᱱᱚᱛᱮ ᱨᱮ ᱛᱟᱦᱮᱸ ᱫᱚ ᱟᱹᱰᱤ ᱜᱚᱨᱚᱢ ᱜᱮ ᱵᱩᱡᱷᱟᱹᱜ ᱠᱟᱱᱟ᱾ ᱚᱠᱟ ᱛᱮᱯᱮ ᱦᱮᱡ ᱠᱟᱱᱟ? ᱵᱚᱱᱚᱥᱨᱤ? ᱚᱠᱟ ᱨᱮᱯᱮ ᱛᱤᱭᱳᱜ ᱠᱮᱫᱟ ᱯᱤᱭᱟᱹᱨᱤ? ᱱᱟᱯᱮ ᱫᱟᱨᱮ ᱚᱠᱚᱭ ᱛᱤᱭᱳᱜ ᱠᱮᱫ ᱛᱟᱯᱮᱭᱟ? ᱢᱮᱱᱟᱜᱼᱟ᱾ ᱚᱠᱟ ᱠᱷᱚᱱᱟᱜ? ᱱᱚᱜᱼᱚ ᱱᱚᱸᱰᱮ᱾ ᱵᱟᱝ ᱫᱚ᱾ ᱪᱮᱫ ᱛᱟᱹᱠᱤᱱ ᱧᱩᱛᱩᱢ ᱱᱩᱠᱤᱱᱟᱜ ᱫᱚ? ᱛᱟᱞᱟ ᱢᱟᱹᱭᱟᱜ ᱪᱮᱫ ᱛᱟᱭ ᱧᱩᱛᱩᱢ? ᱵᱚᱨᱥᱟ᱾ ᱵᱚᱨᱥᱟ᱾ ᱟᱨ ᱦᱚᱯᱚᱱ ᱢᱟᱹᱭᱟᱜ? ᱪᱤᱞᱤ? ᱩᱥᱟ᱾ ᱩᱥᱟ, ᱵᱚᱨᱥᱟ, ᱵᱚᱱᱚᱥᱨᱤ ᱵᱟᱝ? ᱩᱥᱟ, ᱵᱚᱨᱥᱟ, ᱵᱚᱱᱚᱥᱨᱤ᱾